ᱥᱟᱱᱟᱢ ᱜᱟᱛᱮ ᱠᱚ ᱥᱟᱹᱜᱩᱱ ᱫᱟᱨᱟᱢ᱾ ᱛᱤᱦᱤᱧ ᱟᱨ ᱢᱤᱫᱴᱮᱱ ᱱᱟᱣᱟ ᱵᱷᱤᱰᱤᱭᱳ ᱛᱤᱧ ᱥᱮᱴᱮᱨᱮᱱᱟ᱾ ᱱᱚᱣᱟ ᱵᱷᱤᱰᱤᱭᱳ ᱨᱮ ᱟᱵᱚ ᱵᱚᱱ ᱪᱮᱫᱟ ᱛᱟᱹᱯᱩᱜ ᱠᱮᱪᱮᱫ ᱟᱲᱟᱝ ᱨᱮᱭᱟᱜ ᱵᱮᱵᱚᱦᱟᱨ᱾ ᱚᱞᱪᱤᱠᱤ ᱨᱮᱭᱟᱜ ᱢᱤᱫᱴᱟᱝ ᱦᱟᱹᱴᱤᱧ ᱫᱚ ᱦᱩᱭᱩᱜ ᱠᱟᱱᱟ ᱛᱟᱹᱯᱩᱜ ᱠᱮᱪᱮᱫ ᱟᱲᱟᱝ᱾ ᱚᱱᱟ ᱛᱟᱹᱯᱩᱜ ᱠᱮᱪᱮᱫ ᱟᱲᱟᱝ ᱠᱚᱫᱚ ᱚᱠᱟ ᱠᱚ ᱠᱟᱱᱟ, ᱚᱱᱟ ᱠᱚᱵᱚᱱ ᱧᱮᱞᱟ, ᱟᱨ ᱟᱹᱲᱟᱹ ᱨᱮ ᱚᱱᱟ ᱚᱠᱟ ᱞᱮᱠᱟ ᱵᱮᱵᱚᱦᱟᱨᱚᱜ ᱠᱟᱱᱟ, ᱚᱱᱟ ᱠᱚᱵᱚᱱ ᱧᱮᱞᱟ᱾ ᱛᱚᱵᱮ ᱟᱫᱚ ᱵᱟᱝ ᱵᱤᱞᱚᱢ ᱠᱟᱛᱮᱫ ᱚᱱᱟ ᱠᱚᱵᱚᱱ ᱧᱮᱞ ᱞᱮᱜᱮ᱾ ᱱᱚᱰᱮ ᱢᱮᱱᱟᱜᱼᱟ, ᱚᱱᱟ ᱛᱟᱹᱯᱩᱜ ᱠᱮᱪᱮᱫ ᱟᱲᱟᱝ ᱫᱚᱵᱚᱱ ᱧᱟᱢ ᱮᱫᱟ ᱚᱜ, ᱟᱡ, ᱤᱦ, ᱩᱫ, ᱮᱰ ᱟᱨ ᱚᱵ᱾ ᱱᱚᱜᱼᱚᱭ ᱱᱚᱣᱟ ᱛᱩᱨᱩᱭ ᱜᱚᱴᱮᱱ, ᱱᱚᱣᱟ ᱠᱚᱫᱚ ᱦᱩᱭᱩᱜ ᱠᱟᱱᱟ ᱛᱟᱹᱯᱩᱜ ᱠᱮᱪᱮᱫ ᱟᱲᱟᱝ᱾ ᱟᱨ ᱟᱹᱲᱟᱹ ᱠᱚᱨᱮ ᱚᱠᱟ ᱞᱮᱠᱟ ᱵᱮᱵᱚᱦᱟᱨᱚᱜ ᱠᱟᱱᱟ, ᱟᱨ ᱟᱹᱲᱟᱹ ᱠᱚᱨᱮ ᱚᱱᱟ ᱛᱟᱹᱯᱩᱜ ᱠᱮᱪᱮᱫ ᱟᱲᱟᱝ ᱥᱟᱞᱟᱜ ᱚᱦᱚᱫ ᱵᱮᱵᱚᱦᱟᱨᱚᱜ ᱠᱟᱱᱟ, ᱡᱟᱛᱮ ᱚᱱᱟ ᱟᱹᱲᱟᱹ ᱠᱚ ᱯᱩᱥᱴᱟᱹᱣ ᱥᱟᱺᱦᱤᱡ ᱟᱲᱟᱝᱚᱜ ᱢᱟ᱾ ᱱᱚᱰᱮ ᱜᱤᱫᱽᱨᱟᱹ ᱟᱨ ᱨᱮᱜᱽᱲᱟ, ᱱᱚᱰᱮ ᱩᱫ ᱥᱟᱞᱟᱜ ᱚᱦᱚᱫ ᱵᱮᱵᱚᱦᱟᱨ ᱟᱠᱟᱱᱟ, ᱡᱟᱛᱮ ᱱᱚᱣᱟ ᱜᱤᱫᱽᱨᱟᱹ ᱟᱹᱲᱟᱹ ᱯᱩᱥᱴᱟᱹᱣ ᱥᱟᱺᱦᱤᱡ ᱟᱲᱟᱝᱚᱜ ᱢᱟ᱾ ᱱᱚᱰᱮ ᱨᱮᱜᱽᱲᱟ ᱚᱜ ᱥᱟᱞᱟᱜ ᱚᱦᱚᱫ ᱵᱮᱵᱚᱦᱟᱨ ᱟᱠᱟᱱᱟ, ᱱᱚᱣᱟ ᱟᱹᱲᱟᱹ ᱦᱚᱸ ᱯᱩᱥᱴᱟᱹᱣ ᱥᱟᱺᱦᱤᱡ ᱟᱲᱟᱝᱚᱜ ᱢᱟ᱾ ᱛᱚᱵᱮ ᱟᱫᱚ ᱵᱟᱝ ᱵᱤᱞᱚᱢ ᱠᱟᱛᱮ ᱵᱚᱱ ᱧᱮᱞ ᱞᱮᱜᱮ᱾ ᱟᱨᱦᱚᱸ ᱟᱭᱢᱟ ᱟᱹᱲᱟᱹ ᱢᱮᱱᱟᱜᱼᱟ᱾ ᱱᱚᱰᱮ ᱢᱮᱱᱟᱜᱼᱟ, ᱡᱟᱦᱟᱸ ᱞᱮᱠᱟ ᱵᱚᱱ ᱧᱟᱢ ᱮᱫᱟ, ᱦᱚᱨᱚᱜ, ᱞᱚᱦᱚᱫ, ᱚᱱᱟ ᱟᱹᱲᱟᱹ ᱠᱚᱜᱮ ᱢᱮᱱᱟᱜᱼᱟ᱾ ᱱᱚᱰᱮ ᱢᱮᱱᱟᱜᱼᱟ ᱨᱟᱠᱟᱵ, ᱢᱟᱜ, ᱢᱟᱱᱮ ᱢᱟᱜᱽ, ᱠᱟᱵᱽᱨᱟ, ᱨᱮᱜᱽᱲᱟ, ᱜᱤᱫᱽᱨᱟᱹ ᱟᱨ ᱪᱚᱯᱚᱡ᱾ ᱱᱚᱰᱮ ᱜᱤᱫᱽᱨᱟᱹ ᱤᱨ ᱦᱩᱭᱩᱜᱼᱟ ᱜᱤᱫᱽᱨᱟᱹ, ᱟᱨ ᱱᱚᱰᱮ ᱨᱟᱠᱟᱵ ᱚᱵ᱾ ᱱᱚᱣᱟ ᱠᱚᱵᱚᱱ ᱧᱮᱞ ᱠᱮᱫᱟ, ᱱᱚᱣᱟ ᱟᱹᱲᱟᱹ ᱠᱚ, ᱱᱚᱣᱟ ᱟᱹᱲᱟᱹ ᱥᱟᱞᱟᱜ ᱚᱠᱟ ᱞᱮᱠᱟ ᱚᱦᱚᱫ ᱵᱮᱵᱚᱦᱟᱨ ᱟᱠᱟᱱᱟ, ᱚᱱᱟ ᱠᱚᱵᱚᱱ ᱧᱮᱞ ᱞᱮᱜᱮ ᱯᱩᱥᱴᱟᱹᱣ ᱥᱟᱺᱦᱤᱡ᱾ ᱱᱚᱰᱮ ᱦᱚᱨᱚᱜ, ᱚᱜ ᱥᱟᱞᱟᱜ ᱚᱦᱚᱫ ᱵᱮᱵᱚᱦᱟᱨ ᱟᱠᱟᱱᱟ᱾ ᱞᱚᱦᱚᱫ, ᱩᱫ ᱥᱟᱞᱟᱜ ᱚᱦᱚᱫ ᱵᱮᱵᱚᱦᱟᱨ ᱟᱠᱟᱱᱟ᱾ ᱥᱟᱵ, ᱚᱵ ᱥᱟᱞᱟᱜ ᱚᱦᱚᱫ ᱵᱮᱵᱚᱦᱟᱨ ᱟᱠᱟᱱᱟ᱾ ᱱᱚᱰᱮ ᱨᱟᱠᱟᱵ, ᱱᱚᱰᱮ ᱚᱵ ᱦᱩᱭᱩᱜᱼᱟ, ᱚᱸᱰᱮ ᱚᱱᱟ ᱥᱟᱞᱟᱜ ᱚᱦᱚᱫ ᱵᱮᱵᱚᱦᱟᱨ ᱟᱠᱟᱱᱟ᱾ ᱚᱱᱟ ᱛᱟᱭᱚᱢ ᱱᱚᱰᱮ ᱵᱚᱱ ᱧᱮᱞᱟ ᱢᱟᱜᱽ, ᱢᱟᱱᱮ ᱚᱜ ᱥᱟᱞᱟᱜ ᱚᱦᱚᱫ ᱵᱮᱵᱚᱦᱟᱨ ᱟᱠᱟᱱᱟ᱾ ᱠᱟᱵᱽᱨᱟ, ᱳᱵ ᱥᱟᱞᱟᱜ ᱚᱦᱚᱫ ᱵᱮᱵᱚᱦᱟᱨ ᱟᱠᱟᱱᱟ᱾ ᱨᱮᱜᱽᱲᱟ, ᱚᱜ ᱥᱟᱞᱟᱜ ᱚᱦᱚᱫ ᱵᱮᱵᱚᱦᱟᱨ ᱟᱠᱟᱱᱟ᱾ ᱟᱨ ᱱᱚᱰᱮ ᱜᱤᱫᱽᱨᱟᱹ, ᱩᱫ, ᱩᱫ ᱥᱟᱞᱟᱜ ᱚᱦᱚᱫ ᱵᱮᱵᱚᱦᱟᱨ ᱟᱠᱟᱱᱟ᱾ ᱟᱨ ᱪᱚᱯᱚᱡ, ᱢᱟᱱᱮ ᱚᱱᱟ ᱟᱡ, ᱚᱱᱟ ᱟᱡ ᱥᱟᱞᱟᱜ ᱚᱦᱚᱫ ᱵᱮᱵᱚᱦᱟᱨ ᱟᱠᱟᱱᱟ᱾ ᱱᱚᱣᱟ ᱵᱚᱱ ᱧᱮᱞ ᱠᱮᱫᱟ ᱚᱠᱟ ᱚᱠᱟ ᱚᱠᱛᱚ ᱛᱟᱹᱯᱩᱜ ᱟᱲᱟᱝ ᱥᱟᱞᱟᱜ ᱚᱦᱚᱫ ᱵᱮᱵᱚᱦᱟᱨᱚᱜᱼᱟ᱾ ᱚᱱᱟ ᱪᱷᱟᱰᱟ ᱵᱚᱱ ᱧᱮᱞᱟ ᱡᱮ ᱚᱠᱟ ᱚᱠᱟ ᱚᱠᱛᱚ ᱛᱟᱹᱯᱩᱜ ᱠᱮᱪᱮᱫ ᱟᱲᱟᱝ ᱥᱟᱞᱟᱜ ᱚᱦᱚᱫ ᱵᱟᱝ ᱵᱮᱵᱚᱦᱟᱨᱚᱜᱼᱟ᱾ ᱱᱚᱰᱮ ᱢᱮᱱᱟᱜᱼᱟ, ᱡᱟᱦᱟᱸ ᱞᱮᱠᱟ ᱵᱚᱱ ᱢᱮᱱᱟ, ᱢᱮᱱᱟᱜᱼᱟ ᱟᱹᱲᱟᱹ, ᱢᱮᱱᱟᱜᱼᱟ ᱱᱟᱜᱟᱨ ᱟᱹᱲᱟᱹ, ᱵᱟᱱᱟᱢ ᱟᱹᱲᱟᱹ, ᱡᱚᱢ ᱟᱹᱲᱟᱹ᱾ ᱱᱚᱣᱟ ᱠᱚᱨᱮ ᱚᱠᱟ ᱟᱹᱲᱟᱹ ᱨᱮᱦᱚᱸ ᱚᱦᱚᱫ ᱫᱚ ᱵᱟᱝ ᱞᱟᱜᱟᱜ ᱠᱟᱱᱟ᱾ ᱪᱮᱫᱟᱜ? ᱚᱱᱟ ᱟᱹᱲᱟᱹ ᱥᱟᱞᱟᱜ ᱨᱟᱦᱟ ᱟᱲᱟᱝ ᱢᱮᱱᱟᱜᱼᱟ, ᱢᱟᱱᱮ ᱚᱱᱟ ᱪᱤᱠᱤ ᱥᱟᱞᱟᱜ ᱨᱟᱦᱟ ᱟᱲᱟᱝ, ᱢᱟᱱᱮ ᱚᱱᱟ ᱛᱟᱭᱚᱢ ᱨᱟᱦᱟ ᱟᱲᱟᱝ ᱢᱮᱱᱟᱜ ᱛᱮ ᱚᱸᱰᱮ ᱚᱦᱚᱫ ᱫᱚ ᱵᱟᱝ ᱞᱟᱜᱟᱣ ᱠᱟᱱᱟ᱾ ᱡᱟᱦᱟᱸ ᱞᱮᱠᱟ ᱡᱮᱢᱚᱱ ᱚᱜ, ᱚᱱᱟ ᱛᱟᱭᱚᱢ ᱨᱟᱦᱟ ᱟᱲᱟᱝ ᱟ ᱢᱮᱱᱟᱜᱼᱟ᱾ ᱱᱟᱜᱟᱨ, ᱚᱜ ᱛᱟᱭᱚᱢ ᱟ ᱱᱚᱜᱼᱚᱭ ᱢᱮᱱᱟᱜᱼᱟ, ᱚᱱᱟ ᱦᱚᱛᱮᱡ ᱛᱮ ᱱᱚᱰᱮ ᱚᱦᱚᱫ ᱵᱟᱝ ᱵᱮᱵᱚᱦᱟᱨ ᱟᱠᱟᱱᱟ᱾ ᱵᱟᱱᱟᱢ, ᱚᱵ ᱥᱟᱞᱟᱜ ᱟ ᱢᱮᱱᱟᱜᱼᱟ, ᱤᱱᱟᱹᱛᱮ ᱱᱚᱰᱮ ᱚᱱᱟ ᱚᱦᱚᱫ ᱵᱟᱝ ᱞᱟᱜᱟᱣ ᱠᱟᱱᱟ᱾ ᱡᱮᱢᱚᱱ ᱡᱚᱢ, ᱟᱡ ᱥᱟᱞᱟᱜ ᱚᱱᱟ ᱛᱟᱭᱚᱢ ᱚ ᱢᱮᱱᱟᱜᱼᱟ, ᱤᱱᱟᱹ ᱫᱚ ᱛᱟᱹᱯᱩᱜ ᱠᱮᱪᱮᱫ ᱟᱲᱟᱝ ᱥᱟᱞᱟᱜ ᱱᱚᱰᱮ ᱚᱦᱚᱫ ᱵᱟᱝ ᱵᱮᱵᱚᱦᱟᱨ ᱟᱠᱟᱱᱟ᱾ ᱚᱱᱟ ᱛᱟᱹᱯᱩᱜ ᱠᱮᱪᱮᱫ ᱟᱲᱟᱝ ᱠᱚ ᱢᱩᱫᱽᱨᱮ ᱵᱟᱨᱭᱟ ᱡᱟᱦᱟᱸ ᱪᱤᱠᱤ ᱢᱮᱱᱟᱜᱼᱟ, ᱚᱱᱟ ᱠᱤᱱ ᱪᱤᱠᱤ ᱨᱮᱫᱚ, ᱚᱱᱟ ᱠᱤᱱ ᱪᱤᱠᱤ ᱫᱚ ᱛᱟᱹᱯᱩᱜ ᱠᱮᱪᱮᱫ ᱟᱲᱟᱝ ᱫᱚ ᱵᱟᱝᱵᱚᱱ ᱞᱮᱠᱷᱟᱭᱟ᱾ ᱚᱱᱟ ᱠᱤᱱ ᱫᱚ ᱚᱠᱟ ᱠᱤᱱ ᱠᱟᱱᱟ? ᱱᱚᱰᱮ ᱢᱮᱱᱟᱜᱼᱟ ᱤ ᱟᱨ ᱮᱰ᱾ ᱚᱱᱟ ᱠᱤᱱ ᱵᱟᱨᱭᱟ ᱫᱚ ᱛᱟᱹᱯᱩᱜ ᱠᱮᱪᱮᱫ ᱟᱲᱟᱝ ᱫᱚ ᱵᱟᱝ ᱠᱟᱱᱟ᱾ ᱪᱮᱫᱟᱜ? ᱱᱚᱣᱟ ᱠᱤᱱ ᱪᱤᱠᱤ ᱫᱚ ᱡᱚᱠᱷᱚᱱ ᱟᱹᱲᱟᱹ ᱨᱮ ᱵᱮᱵᱚᱦᱟᱨᱚᱜᱼᱟ, ᱩᱱ ᱚᱠᱛᱚ ᱚᱱᱟ ᱟᱹᱲᱟᱹ ᱫᱚ ᱟᱲᱟᱝ ᱚᱠᱛᱚ ᱢᱚᱪᱟ ᱨᱮᱱᱟᱜ ᱦᱚᱭ ᱢᱚᱪᱟ ᱠᱷᱚᱱ ᱩᱰᱩᱠᱚᱜᱼᱟ, ᱵᱟᱝ ᱛᱟᱹᱯᱩᱜᱚᱜᱼᱟ᱾ ᱤᱱᱟᱹᱛᱮ ᱱᱚᱣᱟ ᱠᱤᱱ ᱫᱚ ᱛᱟᱹᱯᱩᱜ ᱠᱮᱪᱮᱫ ᱫᱚ ᱵᱟᱝ ᱠᱟᱱᱟ᱾ ᱢᱟ ᱛᱚᱵᱮ ᱥᱟᱱᱟᱢ ᱠᱚ ᱵᱚᱱ ᱵᱩᱡᱽ ᱫᱟᱲᱮ ᱠᱟᱣᱫᱟ ᱡᱟᱹᱱᱤᱡ᱾ ᱟᱨ ᱡᱩᱫᱤ ᱵᱟᱵᱚᱱ ᱵᱩᱡᱽ ᱟᱠᱟᱫ ᱠᱷᱟᱱ, ᱱᱚᱣᱟ ᱵᱷᱤᱰᱤᱭᱳ ᱵᱷᱟᱞᱮ ᱠᱷᱚᱡ ᱵᱚᱱ ᱧᱮᱞ ᱢᱟ, ᱮᱸᱰᱮᱠᱷᱟᱱ ᱥᱟᱱᱟᱢ ᱠᱚᱵᱚᱱ ᱵᱩᱡᱽ ᱫᱟᱲᱮᱭᱟᱜᱼᱟ᱾ ᱟᱥᱟᱭᱮᱫᱟᱹᱧ ᱥᱟᱱᱟᱢ ᱠᱚᱵᱚᱱ ᱵᱩᱡᱽ ᱫᱟᱲᱮ ᱠᱟᱣᱫᱟ᱾ ᱢᱟ ᱛᱚᱵᱮ ᱥᱟᱱᱟᱢ ᱠᱚ ᱡᱚᱦᱟᱨ᱾